ᱡᱮ ᱫᱤᱥᱚᱢ ᱦᱚᱲᱟᱜ ᱢᱮᱫ ᱨᱮ ᱢᱤᱫᱴᱟᱝ ᱫᱷᱩᱲᱤᱢ ᱮᱨ ᱟᱠᱟᱫᱼᱟ ᱡᱮ ᱞᱚᱵᱚ ᱦᱟᱸᱥᱫᱟᱭ ᱰᱟᱺᱜᱩᱣᱟᱹ ᱜᱮᱭᱟ, ᱦᱮᱸ ᱪᱮ? ᱟᱨᱮ ᱚᱠᱚᱭ ᱢᱮᱥᱨᱟ ᱢᱮᱱ ᱠᱟᱛᱮ ᱚᱠᱚᱭ ᱵᱟᱦᱨᱮ ᱵᱟᱦᱨᱮ ᱟᱞᱵᱚᱢ ᱦᱤᱨᱳᱭᱤᱱ ᱠᱚᱵᱤᱱ ᱟᱥᱮᱱᱮᱫ ᱠᱚ ᱛᱟᱦᱮᱸᱫ᱾ ᱩᱱᱤ ᱱᱩᱭ ᱥᱟᱞᱟᱜ ᱤᱱᱥᱴᱟᱜᱨᱟᱢ ᱨᱮ, ᱡᱟᱦᱟᱸᱭ ᱥᱚᱞᱚᱢᱤ ᱢᱩᱨᱢᱩ ᱥᱟᱞᱟᱜ ᱤᱱᱥᱴᱟᱜᱨᱟᱢ ᱨᱮ ᱡᱷᱚᱛᱚᱣᱟᱜ ᱟᱯᱱᱤ ᱯᱳᱥᱴ ᱠᱟᱨᱰ ᱨᱮᱵᱤᱱ ᱥᱮᱭᱟᱨ ᱟᱠᱟᱫᱼᱟ᱾ ᱭᱟᱨ, ᱢᱤᱫᱴᱟᱝ ᱜᱤᱫᱽᱨᱟᱹ ᱛᱟᱦᱮᱸ ᱛᱩᱞᱩᱡ, ᱮᱨᱟ ᱛᱟᱦᱮᱸ ᱛᱩᱞᱩᱡ, ᱢᱟᱱᱮ ᱟᱨ ᱢᱤᱫᱴᱟᱝ ᱠᱩᱲᱤ ᱜᱤᱫᱽᱨᱟᱹᱣᱟᱜ ᱡᱤᱵᱚᱱ ᱵᱚᱨᱵᱟᱫ, ᱱᱚᱣᱟ ᱦᱩᱭᱩᱜ ᱠᱟᱱᱟ ᱟᱢᱟᱜ ᱢᱤᱫᱴᱟᱝ ᱟᱹᱰᱤ ᱢᱟᱨᱟᱝ ᱠᱷᱟᱨᱟᱯ ᱜᱩᱱ, ᱤᱧ ᱫᱩᱧ ᱢᱮᱱᱟ ᱢᱤᱫᱴᱟᱝ ᱢᱟᱹᱱᱢᱤᱭᱟᱜ ᱠᱷᱟᱨᱟᱯ ᱜᱩᱱ ᱱᱚᱣᱟ ᱫᱚ᱾ ᱮᱨᱟ ᱛᱟᱦᱮᱸ ᱛᱩᱞᱩᱡ, ᱜᱤᱫᱽᱨᱟᱹ ᱛᱟᱦᱮᱸ ᱛᱩᱞᱩᱡ ᱟᱨ ᱢᱤᱫᱴᱟᱝ ᱠᱩᱲᱤ ᱦᱚᱯᱚᱱᱟᱜ ᱡᱤᱵᱚᱱ ᱵᱚᱨᱵᱟᱫ ᱥᱮ᱾ ᱟᱨ ᱢᱤᱫᱴᱟᱝ ᱠᱩᱲᱤ ᱦᱚᱯᱚᱱ ᱡᱷᱚᱛᱚᱣᱟᱜ ᱮ ᱥᱟᱦᱟᱣᱟ, ᱤᱧ ᱦᱟᱺᱰᱤ ᱯᱟᱹᱨᱣᱟᱹᱧ ᱧᱩᱭᱟ, ᱤᱧ ᱵᱩᱞ ᱜᱩᱲᱫᱟᱹᱣ ᱟᱹᱧ, ᱤᱧ ᱛᱟᱯᱟᱢᱟᱹᱧ, ᱡᱷᱚᱛᱚᱣᱟᱜ ᱮ ᱥᱟᱦᱟᱣᱟ, ᱠᱤᱱᱛᱩ ᱤᱧ ᱮᱴᱟᱜ ᱠᱩᱲᱤ ᱥᱟᱞᱟᱜ ᱤᱧᱤᱡ ᱮᱨᱟᱭ ᱵᱟᱲᱟᱭᱤᱧᱟ, ᱤᱧᱤᱡ ᱮᱨᱟ ᱛᱤᱥ ᱦᱚᱸ ᱵᱟᱭ ᱵᱚᱨᱫᱟᱥᱛ ᱫᱟᱲᱮᱭᱟᱜᱼᱟ᱾ ଆପଣ ଲବ ହାଁସଦାର ପଡ଼ୋଶୀ? ପଡ଼ୋଶୀ। ଲବ ହାଁସଦା ବାହା ହେଇଛନ୍ତି କି ବାହା ହେଇନାହାନ୍ତି ବୋଲି ଚର୍ଚ୍ଚା ହଉଛି। ଆପଣ ଯେହେତୁ ପଡ଼ୋଶୀ, ସତ କଥା ଜାଣିଛନ୍ତି, ଟିକେ କହିବେ? ସିଏ ବାହା ହେଇକି ତାର ଛୁଆ ହବା ବି ଆମେ ଦେଖିଛୁ। ତାପରେ ତାକୁ ଛାଡିକି ଆଉ ଗୋଟେ ବାହା ହେଇଥିଲା ବୈଶିଙ୍ଗା ପାଖରେ, ତାକୁ ବି ଦେଖିଛୁ। ତାହେଲେ କେତେଟା ଲବ ହାଁସଦାର କେତେ? ଆମେ ତ ଶୁଣୁଛୁ ଆଉ ତୃତୀୟ ବାହାଘର। ଆଜ୍ଞା। ଦିଟା ବାହାଘର ହେଇକି ସେମାନେ ସବୁ ପଳେଇଛନ୍ତି, ଇଏ ଆଉ ତୃତୀୟ ବାହାଘର ଶୁଣିଛୁ ବୋଲି। ᱢᱟᱱᱮ ᱢᱤᱫᱴᱟᱝ ᱮᱨᱟ ᱛᱟᱭ, ᱢᱤᱫᱴᱟᱝ ᱜᱤᱫᱽᱨᱟᱹ ᱛᱟᱭ, ᱩᱱᱠᱩ ᱥᱳᱥᱟᱞ ᱢᱤᱰᱤᱭᱟ ᱨᱮ ᱵᱟᱭ ᱥᱮᱭᱟᱨ ᱫᱟᱲᱮᱭᱟᱜ ᱠᱚᱣᱟ, ᱦᱮᱸ ᱪᱮ? ᱢᱤᱫᱴᱟᱝ ᱜᱟᱨᱞᱯᱷᱨᱮᱱᱰ ᱛᱟᱭ ᱥᱳᱥᱟᱞ ᱢᱤᱰᱤᱭᱟ ᱨᱮ ᱥᱮᱭᱟᱨ ᱠᱮᱫᱮᱭᱟ, ᱱᱚᱣᱟ ᱠᱷᱚᱱ ᱟᱨ ᱪᱮᱫ ᱯᱟᱜᱚᱞ ᱯᱚᱱᱛᱷᱤ ᱚᱠᱚᱭ ᱢᱟᱹᱱᱢᱤᱭᱟᱜ ᱢᱮᱱᱟᱜᱼᱟ ᱪᱮ? ᱠᱟᱛᱮ ᱱᱟᱦᱟᱜ ᱞᱚᱵᱚ ᱦᱟᱸᱥᱫᱟ ᱟᱹᱰᱤ ᱵᱩᱨᱤ ᱛᱟᱨᱟᱭ ᱯᱷᱟᱥᱟᱜᱼᱟ, ᱟᱹᱰᱤ ᱵᱩᱨᱤ ᱛᱟᱨᱟᱭ ᱯᱷᱟᱥᱟᱜᱼᱟ᱾ ᱭᱟᱨ ᱵᱟᱧᱪᱟᱣ ᱞᱟᱹᱜᱤᱫ ᱪᱮᱫ ᱦᱚᱨ ᱰᱟᱦᱟᱨ ᱩᱯᱟᱹᱭ ᱜᱮ ᱵᱟᱭ ᱛᱟᱦᱮᱱ ᱛᱟᱭᱟ, ᱱᱚᱝᱠᱟᱱ ᱥᱤᱪᱩᱭᱮᱥᱚᱱ᱾ ମୁଁ ହଉଛି ମହେଶ୍ୱର ନାୟକ। ଘରଟା କି? ଏରେଇ। କ'ଣ କହିବେ, ଆପଣ ଲବ ହାଁସଦାର ପଡ଼ୋଶୀ? ପଡ଼ୋଶୀ। ଲବ ହାଁସଦା ବାହା ହେଇଛନ୍ତି କି ବାହା ହେଇନାହାନ୍ତି ବୋଲି ଚର୍ଚ୍ଚା ହଉଛି। ଆପଣ ଯେହେତୁ ପଡ଼ୋଶୀ, ସତ କଥା ଜାଣିଛନ୍ତି, ଟିକେ କହିବେ? ସିଏ ବାହା ହେଇକି ତାର ଛୁଆ ହବା ବି ଆମେ ଦେଖିଛୁ। ତାପରେ ତାକୁ ଛାଡିକି ଆଉ ଗୋଟେ ବାହା ହେଇଥିଲା ବୈଶିଙ୍ଗା ପାଖରେ, ତାକୁ ବି ଦେଖିଛୁ। ତାହେଲେ କେତେଟା ଲବ ହାଁସଦାର କେତେ? ଆମେ ତ ଶୁଣୁଛୁ ଆଉ ତୃତୀୟ ବାହାଘର। ଆଜ୍ଞା। ଦିଟା ବାହାଘର ହେଇକି ସେମାନେ ସବୁ ପଳେଇଛନ୍ତି, ଇଏ ଆଉ ତୃତୀୟ ବାହାଘର ଶୁଣିଛୁ ବୋଲି, ମାନେ ନ୍ୟୁଜରୁ ଯାହା ଜାଣିଲି। ଦିଟା ବାହା ହେଇକି ଦିଟା ଛୁଆ ଅଛନ୍ତି? ସେ ଛୁଆକୁ ତାର ନେଇକି ପଳେଇଛି। ଗୋଟାକର ଗୋଟେ ଝିଅ ଥିଲା ପ୍ରଥମଟାର, ଦ୍ୱିତୀୟଟାର ଗୋଟେ ପୁଅ ଥିଲା, ପୁଅକୁ ନେଇକି ତା ସ୍ତ୍ରୀ ପଳେଇଛି। କ'ଣ କହିବେ, ଯେହେତୁ ଆପଣଙ୍କ ପଡ଼ୋଶୀ ଲବ ହାଁସଦା, ସେ ଇଣ୍ଟରନ୍ୟାସନାଲ ବ୍ଲଗର ଅଛନ୍ତି, ବାହାରେ ସମସ୍ତଙ୍କୁ ଆପଣ ଅର୍ଗସର ପଡକାଷ୍ଟ ବି ଦେଖିଥିଲେ, ମୁଁ ବାହା ହେଇନି, ବାହା ହେବାର ଯୋଜନା କରୁଛି, ରିଲେସନସିପରେ ଅଛି, ଏଇଭଳିଆ ସବୁ ପ୍ରତିକ୍ରିୟା ଦେଉଥିଲେ। କ'ଣ କହିବେ ଆପଣ? ସତଟା ସାମ୍ନାକୁ ଟିକେ ଆଣନ୍ତୁ, କ'ଣ କହିବେ? ସେ ତ ବାହା ହେଇଛି, କିନ୍ତୁ ସିଏ ଲୋକଙ୍କୁ ଫସେଇବା ପାଇଁ ସତ କଥାଟାକୁ ଲୁଚେଇଛି। ସତ ଲୁଚେଇକି ଲୋକଙ୍କୁ ବୋକା ବନଉଥିଲା, ଦୁନିଆ ଲୋକଙ୍କୁ। ଆପଣ କେବେ ଚେଷ୍ଟା କରିନଥିଲେ ସତକୁ ଦିନେ ମୁଁ, ଯେହେତୁ ଓଡ଼ିଆରେ ବି ବ୍ଲଗିଂ କରୁଥିଲେ ସେ, ବହୁତ ମିଲିୟନ ମିଲିୟନ ଭ୍ୟୁଜ୍ ଆସୁଥିଲା ଓଡ଼ିଆରେ ବି। ମୁଁ ସାନ୍ତାଳୀରେ ଏତେ ଆସୁନଥିଲା, କିନ୍ତୁ ଓଡ଼ିଆରେ ବେଶୀ ଭ୍ୟୁଜ୍ ଆସୁଥିଲା। ଆପଣ କେବେ ଚେଷ୍ଟା କରିନାହାନ୍ତି ମୁଁ ନାଇଁ, ମୁଁ ଜାଣିନି ମିଡିଆ ବାଲା କେହି ଇଏ, ଆମ ପାଖକୁ ତ ଯିଏ ଆସନ୍ତି ତାଙ୍କ ଘରଠୁ ଆସିକି ପଳେଇ ଯାଆନ୍ତି। ଆଜ୍ଞା। ଆମ ପାଖକୁ କେହି ଆସନ୍ତିନି। ଆଣିଥିଲେ ତ ଆମେ କହିଦେଇଥାନ୍ତୁ, କିଛି ଅସୁବିଧା ନାହିଁ। ଆପଣଙ୍କୁ ପଚାରିଲା ଖୁଣୁ ଆପଣ ଆସିଲେ, ନହେଲେ ପଳେଇଥାନ୍ତେ। ଆଜ୍ଞା। ସେମିତି ଆଉ। ଏଇଟା ସତ ଯେ ଲବ ହାଁସଦା ଦିଟା ସ୍ତ୍ରୀ ଏବଂ ଦିଟା ଛୁଆ, ଜଣେ ଝିଅ ଜଣେ ପୁଅ ଅଛି? ହଁ, ବଡଟାର ପୁଅ ଝିଅ ଅଛି, ସାନଟାର ପୁଅ ଅଛି। ଧନ୍ୟବାଦ। ᱟᱸᱡᱚᱢᱮᱫ ᱛᱟᱦᱮᱸᱫ ᱯᱮ ᱢᱚᱦᱮᱥᱣᱚᱨ ᱱᱟᱭᱮᱠᱟᱜ ᱢᱚᱪᱟ ᱠᱷᱚᱱ, ᱡᱟᱦᱟᱸᱭ ᱫᱚ ᱞᱚᱵᱚ ᱦᱟᱸᱥᱫᱟ ᱚᱲᱟᱜ ᱥᱩᱨ ᱨᱮ ᱟᱡᱟᱜ ᱚᱲᱟᱜ ᱦᱚᱸ᱾ ᱟᱹᱠᱤᱱᱟᱜ ᱢᱚᱪᱟ ᱠᱷᱚᱱ ᱦᱚᱸ ᱥᱟᱹᱨᱤ ᱠᱟᱛᱷᱟ ᱯᱮ ᱟᱸᱡᱚᱢ ᱠᱮᱜᱼᱟ ᱡᱮ ᱞᱚᱵᱚ ᱦᱟᱸᱥᱫᱟ ᱵᱟᱨᱭᱟ ᱮᱨᱟ ᱟᱨ ᱵᱟᱨᱭᱟ ᱵᱟᱨᱭᱟ ᱜᱤᱫᱽᱨᱟᱹ ᱦᱚᱸ ᱢᱮᱱᱟᱜ ᱠᱤᱱᱟ᱾ ᱢᱮᱱᱠᱷᱟᱱ ᱱᱤᱛᱚᱜ ᱞᱚᱵᱚ ᱦᱟᱸᱥᱫᱟ ᱚᱲᱟᱜ ᱥᱩᱨ ᱨᱮ ᱟᱹᱞᱤᱧ ᱢᱮᱱᱟᱜ ᱞᱤᱧᱟ᱾ ᱟᱹᱞᱤᱧ ᱞᱤᱧ ᱥᱮᱱ ᱞᱮᱱᱟ ᱞᱚᱵᱚ ᱦᱟᱸᱥᱫᱟ ᱚᱲᱟᱜ, ᱡᱟᱦᱟᱸ ᱫᱚ ᱱᱚᱣᱟ ᱪᱚᱨᱚᱢᱯᱟ ᱨᱮᱭᱟᱜ ITI ᱡᱟᱦᱟᱸ ᱢᱮᱱᱟᱜᱼᱟ, ᱠᱮᱱᱟᱞ ᱱᱚᱣᱟ ᱚᱯᱳᱡᱤᱴ ᱯᱟᱥᱴᱟ ᱨᱮ ᱞᱚᱵᱚ ᱦᱟᱸᱥᱫᱟᱜᱟᱜ ᱚᱲᱟᱜ᱾ ᱟᱨ ᱱᱚᱜᱼᱚ ᱱᱚᱣᱟ ᱡᱟᱦᱟᱸ ᱚᱲᱟᱜ ᱯᱮ ᱧᱮᱞ ᱧᱟᱢᱮᱜᱼᱟ, ᱱᱚᱣᱟ ᱚᱲᱟᱜ ᱜᱮ ᱞᱚᱵᱚ ᱦᱟᱸᱥᱫᱟ ᱚᱲᱟᱜ ᱠᱟᱱᱟ᱾ ᱟᱨ ᱱᱤᱛᱚᱜ ᱟᱠᱚ ᱚᱲᱟᱜ ᱦᱚᱲ ᱟᱜ ᱯᱨᱚᱛᱤᱠᱨᱤᱭᱟ ᱤᱫᱤ ᱥᱟᱱᱟ ᱞᱮᱫ ᱞᱤᱧᱟ, ᱢᱮᱱᱠᱷᱟᱱ ᱟᱠᱚ ᱚᱲᱟᱜ ᱦᱚᱲ ᱯᱨᱚᱛᱤᱠᱨᱤᱭᱟ ᱵᱟᱝ ᱠᱚ ᱮᱢ ᱞᱮᱜᱼᱟ᱾ ᱟᱠᱚ ᱚᱲᱟᱜ ᱦᱚᱲ ᱥᱟᱢᱱᱟ ᱯᱟᱥᱴᱟ ᱠᱷᱚᱱ ᱢᱟ ᱥᱤᱧ ᱯᱚᱴᱚᱢ ᱟᱠᱟᱱ ᱞᱮᱠᱟ ᱧᱮᱞᱚᱜ ᱠᱟᱱᱟ ᱪᱤᱛᱟᱹᱨ, ᱟᱨ ᱯᱟᱹᱪᱷᱞᱟᱹ ᱯᱟᱥᱴᱟ ᱨᱮ ᱟᱠᱚ ᱠᱚ ᱛᱟᱦᱮᱱ ᱠᱟᱱ ᱛᱟᱦᱮᱸᱫ᱾ ᱟᱡ ᱫᱟᱹᱭ ᱥᱟᱞᱟᱜ ᱡᱮᱛᱮ ᱵᱮᱲᱮ ᱯᱟᱹᱪᱷᱞᱟᱹ ᱯᱟᱥᱴᱟ ᱨᱮ ᱞᱮ ᱧᱟᱢ ᱠᱮᱫᱮᱭᱟ, ᱟᱡ ᱫᱟᱹᱭᱤᱧ ᱦᱚᱦᱚᱣᱟᱫᱮᱭᱟ, ᱩᱱᱤ ᱞᱟᱹᱭ ᱠᱮᱜᱼᱟᱭ, "ᱱᱚᱣᱟ ᱤᱫᱤ ᱠᱟᱛᱮᱫ ᱤᱧ ᱯᱨᱚᱛᱤᱠᱨᱤᱭᱟ ᱵᱟᱹᱧ ᱮᱢᱟ᱾" ᱟᱹᱰᱤ ᱩᱥᱟᱹᱨᱟ ᱞᱚᱵᱚ ᱤᱱᱰᱤᱭᱟ ᱛᱮ ᱦᱤᱡᱩᱜ ᱠᱟᱱᱟ᱾ ᱤᱱᱰᱤᱭᱟ ᱛᱮ ᱦᱮᱡ ᱞᱮᱱᱠᱷᱟᱱ ᱟᱡᱟᱜ ᱢᱚᱪᱟ ᱠᱷᱚᱱ ᱜᱮ ᱥᱟᱹᱨᱤ ᱮᱲᱮ ᱠᱟᱛᱷᱟ ᱵᱚ ᱵᱟᱲᱟᱭᱟ᱾ ᱢᱮᱱᱠᱷᱟᱱ ᱟᱡ ᱫᱟᱹᱭ ᱢᱮᱛᱟᱫᱮ ᱛᱟᱦᱮᱸᱫ ᱡᱮ ᱫᱤᱥᱚᱢ ᱦᱚᱲ ᱱᱚᱣᱟ ᱠᱟᱛᱷᱟ ᱠᱚ ᱪᱚᱨᱪᱟᱭᱮᱜᱼᱟ᱾ ᱟᱡ ᱚᱱᱟᱭ ᱠᱷᱚᱸᱰᱚᱱ ᱞᱮᱜᱼᱟ ᱡᱮ ᱫᱤᱥᱚᱢ ᱦᱚᱲ ᱫᱚ ᱡᱮᱛᱮᱭᱟᱜ ᱜᱮᱠᱚ ᱟᱠᱚᱣᱟᱜ ᱢᱚᱪᱟ ᱨᱮᱠᱚ ᱵᱮᱱᱟᱣᱮᱜᱼᱟ᱾ ᱚᱱᱟ ᱠᱚᱫᱚ ᱡᱮᱛᱮ ᱮᱲᱮ ᱠᱟᱛᱷᱟ ᱠᱟᱱᱟ᱾ ᱢᱮᱱᱠᱷᱟᱱ ᱥᱟᱹᱨᱤ ᱠᱟᱛᱷᱟ ᱫᱚ ᱞᱚᱵᱚ ᱦᱟᱸᱥᱫᱟᱜ ᱦᱮᱡ ᱞᱮᱱᱠᱷᱟᱱ ᱵᱟᱲᱟᱭᱚᱜᱼᱟ ᱢᱮᱱᱛᱮ ᱟᱡ ᱫᱟᱹᱭᱮ ᱢᱮᱱ ᱟᱠᱟᱫᱼᱟ᱾ ᱱᱚᱜᱼᱚᱭ ᱚᱲᱟᱜ ᱯᱮ ᱧᱮᱞᱮᱜᱼᱟ, ᱞᱚᱵᱚᱣᱟᱜ ᱵᱷᱤᱰᱤᱭᱳ ᱨᱮ ᱠᱤᱪᱷᱤ ᱟᱨ ᱡᱟᱦᱟᱸ ᱛᱤᱱᱟᱹᱜ ᱵᱞᱚᱜᱟᱨ ᱠᱚᱠᱚ ᱦᱮᱡ ᱵᱟᱲᱟ ᱞᱮᱱᱟ ᱞᱚᱵᱚ ᱦᱮᱡ ᱡᱚᱦᱚᱜ, ᱚᱱᱟ ᱵᱷᱤᱰᱤᱭᱳ ᱠᱚᱨᱮ ᱦᱚᱸᱯᱮ ᱧᱮᱞ ᱡᱟᱦᱟᱱ ᱠᱟᱜ ᱜᱮᱭᱟ ᱱᱚᱣᱟ ᱚᱲᱟᱜ ᱠᱟᱱᱟ ᱢᱮᱱᱛᱮ᱾ ᱟᱨ ᱟᱡᱟᱜ ᱯᱚᱰᱚᱥᱤ ᱡᱟᱦᱟᱸᱭ, ᱟᱡᱟᱜ ᱚᱲᱟᱜ ᱥᱩᱨ ᱨᱮ ᱡᱟᱦᱟᱸᱭ ᱢᱚᱦᱮᱥᱣᱚᱨ ᱱᱟᱭᱮᱠ ᱦᱟᱱᱟ ᱯᱟᱥᱴᱟ, ᱩᱱᱤᱭᱟᱜ ᱯᱨᱚᱛᱤᱠᱨᱤᱭᱟ ᱯᱮ ᱟᱸᱡᱚᱢᱮᱫ ᱛᱟᱦᱮᱸᱫ ᱡᱮ ᱵᱟᱝᱟ, ᱞᱚᱵᱚ ᱦᱟᱸᱥᱫᱟ ᱵᱟᱯᱞᱟᱜ ᱠᱷᱚᱱ ᱜᱤᱫᱽᱨᱟᱹ ᱡᱟᱱᱟᱢᱚᱜ ᱵᱷᱳᱨ ᱟᱞᱮ ᱯᱩᱨᱟᱹ ᱵᱩᱴᱟᱹ ᱵᱩᱴᱟᱹ ᱞᱮ ᱵᱟᱰᱟᱭᱟ᱾ ᱡᱟᱦᱟᱸ ᱫᱚ ᱩᱲᱤᱭᱟᱹ ᱯᱨᱚᱛᱤᱠᱨᱤᱭᱟ, ᱡᱟᱦᱟᱸᱭ ᱳᱰᱤᱥᱟ ᱨᱮᱱ ᱦᱚᱲ ᱪᱮ ᱵᱟᱝᱜᱟᱞ ᱨᱮᱱ ᱦᱚᱲ ᱫᱚ ᱠᱞᱤᱭᱟᱨ ᱯᱮ ᱵᱩᱡᱷᱟᱹᱣ ᱫᱟᱲᱮᱭᱟᱜᱼᱟ᱾ ᱦᱤᱱᱫᱤ ᱵᱷᱟᱥᱟ ᱵᱷᱟᱥᱤ ᱦᱚᱲ ᱦᱚᱭᱛᱳ ᱵᱟᱝ ᱯᱮ ᱵᱩᱡᱷᱟᱹᱣ ᱫᱟᱲᱮᱭᱟᱜᱼᱟ᱾ ᱴᱨᱟᱱᱥᱞᱮᱥᱚᱱ, ᱜᱩᱜᱩᱞ ᱴᱨᱟᱱᱥᱞᱮᱥᱚᱱ ᱯᱮ ᱢᱟᱨᱟᱣ ᱞᱮᱠᱷᱟᱱ ᱦᱚᱭᱛᱳ ᱠᱞᱤᱭᱟᱨ ᱯᱮ ᱵᱟᱲᱟᱭ ᱫᱟᱲᱮᱭᱟᱜᱼᱟ ᱡᱮ ᱟᱡ ᱯᱚᱰᱚᱥᱤ ᱠᱟᱱᱟᱭ, ᱡᱟᱦᱟᱸᱭ ᱫᱚ ᱢᱚᱦᱮᱥᱣᱚᱨ ᱱᱟᱭᱮᱠ, ᱩᱱᱤ ᱠᱞᱤᱭᱟᱨ ᱮ ᱞᱟᱹᱭ ᱟᱠᱟᱫᱼᱟ ᱡᱮ ᱞᱚᱵᱚ ᱦᱟᱸᱥᱫᱟᱜ ᱨᱮᱱ ᱵᱟᱨᱭᱟ ᱵᱟᱨᱭᱟ ᱮᱨᱟ ᱱᱤᱛ ᱫᱷᱟᱹᱨᱤᱡ ᱛᱮ ᱞᱚᱵᱚ ᱦᱟᱸᱥᱫᱟᱜ ᱪᱮ ᱱᱚᱣᱟ ᱠᱟᱛᱷᱟᱭ ᱥᱣᱤᱠᱟᱨᱮᱜᱼᱟ ᱪᱮ ᱠᱷᱚᱸᱰᱚᱱᱮᱜᱼᱟ, ᱱᱤᱛ ᱫᱷᱟᱹᱨᱤᱡ ᱢᱩᱦᱚ ᱪᱩᱯ ᱠᱟᱛᱮᱫ ᱢᱮᱱᱟᱭᱟ᱾ ᱟᱨ ᱟᱠᱚ ᱚᱲᱟᱜ ᱦᱚᱲ ᱦᱚᱸ ᱱᱤᱛᱚᱜ ᱠᱮᱢᱨᱟ ᱥᱟᱢᱱᱟ ᱨᱮ ᱨᱚᱲ ᱞᱟᱹᱜᱤᱫ ᱵᱟᱝ ᱠᱚ ᱠᱩᱨᱩᱢᱩᱴᱩᱭᱟ, ᱩᱱᱠᱩ ᱦᱚᱸ ᱪᱩᱯ ᱠᱟᱛᱮᱫ ᱢᱮᱱᱟᱜ ᱠᱚᱣᱟ᱾ ᱞᱚᱵᱚ ᱚᱲᱟᱜ ᱨᱮ ᱡᱮᱛᱮ ᱵᱚ ᱥᱮᱴᱮᱨ ᱞᱮᱱᱟ, ᱟᱠᱚ ᱚᱲᱟᱜ ᱯᱨᱚᱛᱤᱠᱨᱤᱭᱟ, ᱟᱠᱚ ᱚᱲᱟᱜ ᱦᱚᱲᱟᱜ ᱯᱨᱚᱛᱤᱠᱨᱤᱭᱟ ᱤᱫᱤ ᱥᱟᱱᱟ ᱞᱮᱫ ᱵᱚᱱᱟ, ᱩᱱ ᱡᱚᱦᱚᱜ ᱟᱠᱚ ᱯᱨᱚᱛᱤᱠᱨᱤᱭᱟ ᱵᱟᱠᱚ ᱮᱢ ᱞᱮᱜᱼᱟ, ᱯᱚᱲᱚᱥᱤ ᱵᱚ ᱯᱨᱚᱛᱤᱠᱨᱤᱭᱟ ᱵᱚ ᱦᱟᱛᱟᱣ ᱠᱮᱜᱼᱟ᱾ ᱤᱱᱟᱹ ᱥᱚᱢᱚᱭ ᱨᱮ ᱟᱵᱚ ᱟᱨ ᱢᱤᱫ ᱦᱚᱲ ᱵᱚ ᱧᱟᱢ ᱟᱠᱟᱫᱮᱭᱟ, ᱡᱟᱦᱟᱸᱭ ᱫᱚ ᱡᱚᱛᱚ ᱦᱚᱲ ᱜᱮᱯᱮ ᱵᱟᱲᱟᱭ ᱟᱠᱟᱫᱮᱭᱟ, ᱩᱱᱤ ᱥᱟᱞᱟᱜ ᱵᱚ ᱨᱚᱯᱚᱲᱟ ᱱᱚᱣᱟ ᱤᱫᱤ ᱠᱟᱛᱮᱫ᱾ ᱢᱟᱥᱮ ᱪᱮᱫ ᱵᱤᱱ ᱞᱟᱹᱭᱟ ᱱᱚᱣᱟ ᱤᱫᱤ ᱠᱟᱛᱮᱫ? ᱟᱨ ᱟᱹᱞᱤᱧ ᱦᱚᱸ ᱵᱷᱤᱰᱤᱭᱳ ᱵᱮᱱᱟᱣ ᱜᱮᱞᱤᱧ ᱦᱮᱡ ᱞᱮᱱᱟ, ᱡᱟᱦᱳ ᱟᱹᱞᱤᱧᱟᱜ ᱥᱳᱵᱷᱟᱜᱽᱭᱚ, ᱛᱮᱦᱮᱧ ᱜᱚᱨᱚᱵᱽ ᱞᱤᱧ ᱢᱚᱱᱮᱭᱮᱫᱼᱟ, ᱟᱹᱵᱤᱱ ᱞᱮᱠᱟᱱ ᱫᱟᱫᱟ ᱥᱟᱞᱟᱜ ᱞᱤᱧ ᱧᱟᱯᱟᱢ ᱟᱠᱟᱱᱟ᱾ ᱟᱹᱵᱤᱱᱟᱜ ᱪᱮᱱᱮᱞ ᱦᱚᱸ ᱟᱹᱰᱤ ᱜᱟᱱ ᱞᱤᱧ ᱧᱮᱞᱟ, ᱟᱹᱫᱤᱢ ᱱᱤᱭᱩᱡᱽ᱾ ᱡᱟᱦᱳ ᱱᱚᱜᱼᱚᱭ ᱱᱟᱦᱟᱜ ᱟᱹᱞᱤᱧᱟᱜ ᱦᱚᱸ ᱜᱳᱯᱨᱳ ᱠᱮᱢᱮᱨᱟ ᱢᱮᱱᱟᱜ ᱟᱠᱟᱫ, ᱵᱷᱤᱰᱤᱭᱳ ᱵᱮᱱᱟᱣ ᱞᱤᱧ ᱦᱮᱡ ᱞᱮᱱᱟ᱾ ᱛᱚ ᱱᱚᱰᱮ ᱥᱮᱴᱮᱨ ᱠᱟᱛᱮ ᱱᱩᱠᱤᱱ ᱫᱟᱫᱟ ᱥᱟᱞᱟᱜ ᱧᱟᱯᱟᱢ ᱦᱩᱭᱱᱟ᱾ ᱛᱚ ᱱᱩᱠᱤᱱ ᱡᱮ ᱱᱩᱠᱤᱱ ᱞᱟᱹᱭᱮᱫᱼᱟ ᱱᱚᱰᱮ ᱵᱟᱠᱚ ᱵᱚᱞᱚ ᱦᱚᱪᱚᱣᱟᱜ ᱠᱟᱱᱟ᱾ ᱛᱚ ᱱᱩᱠᱤᱱ ᱡᱚᱠᱷᱚᱱ ᱵᱟᱠᱚ ᱵᱚᱞᱚ ᱦᱚᱪᱚᱣᱟᱠᱤᱱ ᱠᱟᱱᱟ, ᱛᱚ ᱤᱧ ᱦᱟᱸᱜ ᱠᱚ ᱵᱚᱞᱚ ᱦᱚᱪᱚᱣᱟᱹᱧᱟ, ᱤᱧ ᱦᱚᱸ ᱵᱟᱠᱚ ᱵᱚᱞᱚ ᱦᱚᱪᱚᱣᱟᱹᱧᱟ᱾ ᱛᱚ ᱱᱩᱠᱤᱱ ᱦᱚᱸ ᱚᱱᱟ ᱠᱟᱛᱷᱟ ᱯᱟᱸᱡᱟ ᱨᱮᱜᱮ ᱠᱤᱱ ᱦᱮᱡ ᱞᱮᱱᱟ ᱡᱮ ᱞᱚᱵᱚ ᱦᱟᱸᱥᱫᱟ ᱫᱚ ᱥᱟᱹᱨᱤᱜᱮ ᱵᱟᱯᱞᱟ ᱟᱠᱟᱱᱟᱭ ᱪᱮ ᱵᱟᱝᱟ, ᱦᱮᱸ ᱪᱮ? ᱤᱱᱟᱹ ᱡᱟᱦᱟᱱᱟᱜ ᱤᱧᱟᱹᱜ ᱩᱭᱦᱟᱹᱨ, ᱤᱧ ᱦᱚᱸ ᱚᱱᱟ ᱠᱟᱛᱷᱟ ᱯᱟᱸᱡᱟ ᱨᱮᱜᱮᱧ ᱦᱮᱡ ᱞᱮᱱᱟ᱾ ᱛᱚ ᱱᱚᱣᱟ ᱢᱟᱵᱚ ᱵᱟᱲᱟᱭ ᱦᱩᱭ ᱟᱠᱟᱫᱼᱟ ᱡᱮ ᱱᱚᱰᱮᱱᱤᱡ ᱢᱟᱹᱡᱷᱤ ᱦᱟᱲᱟᱢ, ᱱᱚᱰᱮᱱᱤᱡ ᱡᱟᱦᱟᱸᱭ ᱢᱟᱹᱡᱷᱤ ᱦᱟᱲᱟᱢ ᱢᱮᱱᱟᱜ ᱟᱠᱟᱫᱮᱭᱟ, ᱩᱱᱤ ᱠᱷᱩᱫ ᱱᱤᱡᱮ ᱞᱟᱹᱭ ᱟᱠᱟᱫᱼᱟᱭ ᱡᱮ ᱞᱚᱵᱚ ᱦᱟᱸᱥᱫᱟ ᱫᱚᱭ ᱵᱟᱯᱞᱟ ᱟᱠᱟᱱᱟ ᱟᱨ ᱩᱱᱤ ᱵᱟᱨᱭᱟ ᱮᱨᱟ ᱛᱟᱭ᱾ ᱟᱨ ᱚᱱᱟ ᱠᱚ ᱠᱟᱛᱷᱟ ᱯᱟᱸᱡᱟ ᱜᱮ ᱱᱟᱦᱟᱜ ᱤᱧ ᱦᱚᱸᱧ ᱦᱮᱡ ᱟᱠᱟᱱᱟ ᱟᱨ ᱱᱩᱠᱤᱱ ᱫᱟᱫᱟ ᱛᱟᱹᱠᱤᱱ ᱦᱚᱸᱠᱤᱱ ᱦᱮᱡ ᱟᱠᱟᱱᱟ᱾ ᱟᱨ ᱪᱮᱫ ᱱᱟᱦᱟᱜ ᱡᱟᱹᱥᱛᱤᱧ ᱞᱟᱹᱭᱟ? ᱟᱪᱪᱷᱟ, ᱢᱤᱫᱴᱟᱝ ᱠᱟᱛᱷᱟ ᱵᱟᱲᱟᱭ ᱥᱟᱱᱟᱧ ᱠᱟᱱᱟ᱾ ᱯᱨᱟᱭ 6-7 ᱢᱟᱦᱟ, ᱪᱟᱸᱫᱚ ᱞᱟᱦᱟᱨᱮ ᱢᱤᱫᱴᱟᱝ ᱵᱷᱤᱰᱤᱭᱳᱢ ᱟᱹᱜᱩ ᱞᱮᱫ ᱛᱟᱦᱮᱸᱫ ᱟᱢᱟᱜ ᱪᱮᱱᱮᱞ ᱨᱮ᱾ ᱦᱮᱸ᱾ ᱟᱢ ᱩᱫᱩᱜ ᱥᱟᱱᱟ ᱞᱮᱫ ᱢᱮᱭᱟ ᱱᱚᱜᱼᱚ ᱱᱚᱣᱟ ᱞᱚᱵᱚ ᱦᱟᱸᱥᱫᱟᱜᱟᱜ ᱚᱲᱟᱜ ᱢᱮᱱᱛᱮ᱾ ᱦᱳᱭ, ᱦᱳᱭ, ᱦᱳᱭ᱾ ᱠᱤᱱᱛᱩ ᱦᱮᱴᱚᱨ ᱠᱚ, ᱟᱡ ᱨᱮᱱ ᱞᱚᱵᱷᱚᱨ ᱠᱚ, ᱟᱢ ᱨᱮᱱ ᱦᱮᱴᱚᱨ ᱠᱚ ᱟᱹᱰᱤ ᱡᱳᱨ ᱚᱸᱰᱮ ᱵᱷᱤᱰᱤᱭᱳ ᱨᱮ ᱟᱹᱰᱤ ᱵᱟᱹᱲᱤᱡ ᱥᱟᱹᱲᱤᱡ ᱠᱚ ᱠᱚᱢᱮᱱᱴ ᱞᱮᱜᱼᱟ᱾ ᱱᱚᱣᱟ ᱤᱫᱤ ᱠᱟᱛᱮ ᱱᱟᱥᱮᱱᱟᱜ ᱵᱤᱱ ᱞᱟᱹᱭᱟ? ᱵᱟᱝ, ᱱᱚᱣᱟ ᱫᱚ ᱥᱟᱹᱨᱤ ᱠᱟᱛᱷᱟ ᱠᱟᱱᱟ᱾ ᱢᱤᱫᱴᱟᱝ ᱵᱷᱤᱰᱤᱭᱳᱧ ᱵᱮᱱᱟᱣ ᱞᱮᱫ ᱛᱟᱦᱮᱸᱫ, ᱱᱚᱣᱟ ᱚᱲᱟᱜ ᱨᱮᱜᱮ ᱵᱷᱤᱰᱤᱭᱳᱧ ᱵᱮᱱᱟᱣ ᱟᱠᱟᱫᱼᱟ᱾ ᱟᱨ ᱩᱱ ᱡᱚᱠᱷᱚᱱ ᱫᱚ ᱦᱟᱸᱜ ᱱᱚᱝᱠᱟ ᱫᱚ ᱵᱩᱥᱩᱵ ᱚᱲᱟᱜ ᱛᱟᱦᱮᱸ ᱞᱮᱱᱟ᱾ ᱩᱱ ᱡᱚᱠᱷᱚᱱ ᱫᱚ ᱟᱡ ᱟᱭᱳ ᱵᱮᱢᱟᱨ ᱨᱮ ᱛᱟᱦᱮᱸ ᱠᱟᱱᱟ, ᱟᱡ ᱟᱭᱳ ᱟᱹᱣᱨᱤ ᱵᱚᱸᱜᱟᱜᱼᱟᱭ᱾ ᱛᱚ ᱦᱮᱡ ᱠᱟᱛᱮ ᱵᱷᱤᱰᱤᱭᱳᱧ ᱵᱮᱱᱟᱣ ᱠᱮᱜᱼᱟ, ᱟᱹᱰᱤ ᱵᱮᱥ ᱜᱮ ᱱᱟᱭ ᱱᱟᱯᱟᱭ ᱜᱮ ᱵᱷᱤᱰᱤᱭᱳᱧ ᱵᱮᱱᱟᱣ ᱠᱮᱜᱼᱟ᱾ ᱞᱚᱵᱚ ᱜᱚᱢᱠᱮ ᱛᱟᱹᱠᱤᱱ ᱫᱚ ᱵᱟᱹᱠᱤᱱ ᱪᱟᱞᱟᱣ ᱞᱮᱱᱟ᱾ ᱛᱟᱨᱯᱚᱨᱮ ᱚᱱᱟ ᱵᱷᱤᱰᱤᱭᱳ ᱥᱳᱥᱟᱞ ᱢᱤᱰᱤᱭᱟ ᱨᱤᱧ ᱯᱳᱥᱴ ᱠᱮᱜᱼᱟ᱾ ᱥᱳᱥᱟᱞ ᱢᱤᱰᱤᱭᱟ ᱨᱮ ᱯᱳᱥᱴ ᱠᱮᱫ ᱛᱟᱭᱚᱢ ᱟᱹᱰᱤᱜᱟᱱ ᱦᱚᱲ ᱟᱹᱰᱤ ᱵᱮᱰ ᱠᱚᱢᱮᱱᱴ ᱠᱚ ᱮᱢᱟ ᱫᱤᱧᱟ ᱡᱮ ᱟᱢᱟᱜ ᱫᱚ ᱪᱮᱫ ᱚᱠᱟᱛ ᱢᱮᱱᱟᱜ ᱛᱟᱢᱟ, ᱱᱚᱣᱟ ᱪᱮ ᱞᱚᱵᱚ ᱦᱟᱸᱥᱫᱟ ᱚᱲᱟᱜ, ᱱᱚᱝᱠᱟ ᱪᱮ ᱞᱚᱵᱚ ᱦᱟᱸᱥᱫᱟ ᱚᱲᱟᱜ, ᱟᱹᱰᱤ ᱵᱮᱰ ᱠᱚᱢᱮᱱᱴ ᱠᱚ ᱮᱢᱟ ᱫᱤᱧ ᱛᱟᱦᱮᱸᱫ᱾ ᱚᱱᱟ ᱠᱚᱢᱮᱱᱴ ᱨᱮᱭᱟᱜ ᱨᱤᱯᱞᱟᱭ ᱦᱚᱸᱧ ᱮᱢ ᱠᱟᱜ ᱠᱚᱣᱟ᱾ ᱛᱟᱨᱯᱚᱨᱮ ᱚᱱᱟ ᱠᱚᱢᱮᱱᱴ ᱨᱤᱯᱞᱟᱭ ᱥᱟᱶᱛᱮ ᱞᱚᱵᱚ ᱦᱟᱸᱥᱫᱟ ᱱᱚᱣᱟ ᱚᱲᱟᱜ ᱨᱮ ᱟᱡᱟᱜ ᱚᱱᱟ ᱵᱷᱟᱸᱰᱟᱱ ᱛᱮᱞᱦᱟᱱ ᱵᱷᱤᱰᱤᱭᱳᱭ ᱥᱮᱭᱟᱨ ᱞᱮᱫ ᱛᱟᱦᱮᱸᱫ, ᱚᱱᱟ ᱠᱚ ᱚᱱᱟᱨᱮ ᱯᱨᱩᱯᱷ ᱞᱮᱠᱟᱛᱤᱧ ᱫᱮᱠᱷᱟᱣ ᱟᱠᱟᱫᱼᱟ᱾ ᱛᱚ ᱪᱮᱫ ᱤᱧ ᱢᱮᱱᱟ, ᱢᱟᱱᱮ ᱞᱚᱵᱚ ᱦᱟᱸᱥᱫᱟ ᱤᱫᱤ ᱠᱟᱛᱮ ᱱᱩᱱᱟᱹᱜ ᱢᱟᱱᱮ ᱦᱚᱲ ᱠᱚ ᱯᱟᱜᱽᱞᱟ ᱟᱠᱟᱱᱟ ᱟᱡᱟᱜ ᱵᱷᱤᱰᱤᱭᱳ ᱨᱮ, ᱡᱮ ᱢᱤᱫᱴᱟᱝ ᱦᱤᱨᱳ ᱠᱟᱱᱟᱭ, ᱟᱹᱰᱤ ᱢᱟᱨᱟᱝ ᱦᱤᱨᱳ ᱠᱟᱱᱟᱭ, ᱟᱹᱰᱤ ᱢᱟᱨᱟᱝ᱾ ᱟᱨᱮ ᱭᱟᱨ, ᱪᱮᱫ ᱤᱧ ᱞᱟᱹᱭᱟ, ᱱᱩᱭ ᱫᱚ ᱪᱤᱞᱤ ᱦᱤᱨᱳ ᱠᱟᱱᱟᱭ? ᱱᱩᱭ ᱠᱷᱚᱱ ᱢᱟᱨᱟᱝ ᱦᱤᱨᱳ ᱢᱟ ᱟᱯᱮ ᱠᱟᱱᱟ ᱯᱮ, ᱡᱟᱦᱟᱸᱭ ᱟᱯᱮ ᱠᱟᱱᱟ ᱯᱮ, ᱡᱟᱦᱟᱸᱭ ᱞᱚᱵᱚ ᱦᱟᱸᱥᱫᱟ ᱱᱤᱛᱚᱜ ᱩᱱᱟᱹᱜ ᱪᱮᱛᱟᱱ ᱛᱮᱯᱮ ᱨᱟᱠᱟᱵ ᱟᱠᱟᱫᱮᱭᱟ᱾ ᱢᱮᱱᱠᱷᱟᱱ ᱩᱱᱟᱹᱜ ᱪᱮᱛᱟᱱ ᱛᱮ ᱨᱟᱠᱟᱵ ᱠᱟᱛᱮ ᱞᱟᱵᱷ ᱪᱮᱫ ᱯᱮ ᱧᱟᱢ ᱠᱮᱜᱼᱟ? ᱞᱟᱵᱷ ᱪᱮᱫ ᱯᱮ ᱧᱟᱢ ᱠᱮᱜᱼᱟ? ᱢᱟᱱᱮ ᱢᱤᱫ ᱫᱤᱱ ᱵᱷᱤᱛᱤᱨ ᱨᱮᱜᱮ ᱟᱡᱟᱜ ᱩᱱᱟᱹᱜ ᱪᱮᱛᱟᱱ ᱨᱮᱭᱟᱜ ᱡᱚ ᱦᱟᱹᱥᱤᱭᱟᱛ ᱱᱩᱱᱟᱹᱜ ᱞᱟᱛᱟᱨ ᱛᱮ ᱧᱩᱨ ᱮᱱ ᱛᱟᱭᱟ᱾ ᱢᱟᱱᱮ ᱧᱮᱞ ᱛᱟᱵᱚᱱ ᱯᱮ, ᱩᱱᱟᱹᱜ ᱢᱟᱨᱟᱝ ᱯᱞᱟᱴᱯᱷᱚᱨᱢ ᱮ ᱵᱮᱱᱟᱣ ᱠᱮᱜᱼᱟ, ᱨᱟᱥᱴᱨᱚᱯᱚᱛᱤ ᱮᱣᱟᱨᱰ ᱠᱚ ᱧᱟᱢ ᱟᱠᱟᱫᱼᱟ ᱪᱮ? ᱨᱟᱥᱴᱨᱚᱯᱚᱛᱤ ᱥᱟᱞᱟᱜ ᱧᱟᱯᱟᱢ᱾ ᱦᱳᱭ, ᱦᱳᱭ, ᱥᱚᱨᱤ, ᱥᱚᱨᱤ, ᱨᱟᱥᱴᱨᱚᱯᱚᱛᱤ ᱥᱟᱞᱟᱜ ᱧᱟᱯᱟᱢᱚᱜ ᱠᱚᱭ ᱪᱟᱞᱟᱣ ᱠᱟᱱᱟ, ᱩᱱᱟᱹᱜ ᱢᱟᱨᱟᱝ ᱢᱟᱨᱟᱝ ᱦᱚᱲ ᱥᱟᱞᱟᱜ ᱮ ᱫᱩᱲᱩᱵ ᱫᱩᱯᱲᱩᱵ ᱠᱟᱱᱟ, ᱢᱮᱱᱠᱷᱟᱱ ᱞᱟᱵᱷ ᱛᱟᱭ ᱪᱮᱫ? ᱢᱟᱱᱮ ᱢᱤᱫᱴᱟᱝ ᱮᱨᱟ ᱛᱟᱭ, ᱢᱤᱫᱴᱟᱝ ᱜᱤᱫᱽᱨᱟᱹ ᱛᱟᱭ, ᱩᱱᱠᱩ ᱥᱳᱥᱟᱞ ᱢᱤᱰᱤᱭᱟ ᱨᱮ ᱵᱟᱭ ᱥᱮᱭᱟᱨ ᱫᱟᱲᱮᱭᱟᱜ ᱠᱚᱣᱟ, ᱦᱮᱸ ᱪᱮ? ᱢᱤᱫᱴᱟᱝ ᱜᱟᱨᱞᱯᱷᱨᱮᱱᱰ ᱛᱟᱭ ᱥᱳᱥᱟᱞ ᱢᱤᱰᱤᱭᱟ ᱨᱮ ᱥᱮᱭᱟᱨ ᱠᱮᱫᱮᱭᱟ, ᱱᱚᱣᱟ ᱠᱷᱚᱱ ᱟᱨ ᱪᱮᱫ ᱯᱟᱜᱚᱞ ᱯᱚᱱᱛᱷᱤ ᱚᱠᱚᱭ ᱢᱟᱹᱱᱢᱤᱭᱟᱜ ᱢᱮᱱᱟᱜᱼᱟ ᱪᱮ? ᱟᱨ ᱤᱧᱤᱧ ᱫᱩᱞᱟᱹᱲ ᱟᱠᱟᱫᱼᱟ, ᱤᱧ ᱵᱟᱪᱞᱚᱨ ᱜᱤᱭᱟᱹᱧ, ᱤᱧᱤᱧ ᱫᱩᱞᱟᱹᱲ ᱟᱠᱟᱫᱼᱟ, ᱤᱧᱤᱡ ᱜᱟᱨᱞᱯᱷᱨᱮᱱᱰ ᱥᱳᱥᱟᱞ ᱢᱤᱰᱤᱭᱟ ᱨᱤᱧ ᱥᱮᱭᱟᱨ ᱜᱚᱫᱮᱭᱟ, ᱚᱱᱠᱟ ᱢᱟ ᱱᱟᱦᱟᱜ ᱵᱟᱭ ᱜᱟᱱᱚᱜᱼᱟ ᱪᱮ? ᱛᱚ ᱤᱧᱟᱹᱜ ᱢᱮᱱ ᱫᱚ ᱥᱳᱥᱟᱞ ᱢᱤᱰᱤᱭᱟ ᱨᱮ ᱟᱢᱤᱡ ᱮᱨᱟ ᱵᱟᱢ ᱥᱮᱭᱟᱨᱮ ᱨᱮᱦᱚᱸ, ᱦᱳᱭ᱾ ᱵᱟᱵᱟ ᱨᱮᱭᱟᱜ ᱮᱨᱟ ᱱᱟᱦᱟᱜ ᱱᱚᱰᱮ ᱛᱮᱦᱮᱧ ᱦᱮᱡ ᱠᱟᱛᱮ ᱵᱩᱡᱷᱟᱹᱜ ᱠᱟᱱᱟ, ᱠᱤᱱᱛᱩ ᱩᱱᱠᱤᱱᱟᱜ ᱵᱷᱚᱨᱚᱱ ᱯᱳᱥᱚᱱ ᱦᱚᱸ ᱵᱟᱭ ᱤᱫᱤᱭᱮᱫ ᱛᱟᱦᱮᱸᱫ, ᱪᱮ ᱠᱞᱤᱭᱟᱨ ᱫᱤᱥᱚᱢ ᱦᱚᱲ ᱵᱟᱭ ᱞᱟᱹᱭᱮᱫ ᱠᱚ ᱠᱟᱱ ᱛᱟᱦᱮᱸᱫ ᱡᱮ ᱚᱱᱟ ᱜᱮ ᱠᱟᱛᱷᱟ᱾ ᱢᱟᱱᱮ ᱵᱟᱵᱟ ᱨᱮᱭᱟᱜ ᱮᱨᱟ, ᱤᱧ ᱢᱟ ᱱᱟᱦᱟᱜ ᱱᱤᱛᱚᱜ ᱤᱧ ᱵᱟᱲᱟᱭ ᱛᱟᱦᱮᱸᱫ ᱢᱤᱫᱴᱟᱝ ᱮᱨᱟ, ᱠᱤᱱᱛᱩ ᱛᱟᱭᱚᱢ ᱛᱤᱧ ᱵᱟᱲᱟᱭ ᱠᱮᱜᱼᱟ ᱵᱟᱨᱭᱟ ᱮᱨᱟ᱾ ᱢᱟᱱᱮ ᱵᱟᱨᱭᱟ ᱮᱨᱟ ᱛᱟᱦᱮᱸ ᱠᱟᱛᱮ, ᱫᱤᱥᱚᱢ ᱫᱤᱥᱚᱢ ᱫᱟᱬᱟ ᱠᱟᱛᱮ, ᱵᱟᱨᱭᱟ ᱮᱨᱟ ᱟᱹᱠᱤᱱᱟᱜ ᱵᱷᱚᱨᱚᱱ ᱯᱳᱥᱚᱱ ᱵᱟᱭ ᱤᱫᱤᱭᱟ᱾ ᱱᱩᱠᱤᱱ ᱵᱟᱨᱭᱟ ᱮᱨᱟ ᱱᱤᱛᱚᱜ ᱚᱠᱟ ᱡᱟᱭᱜᱟ ᱨᱮ, ᱚᱠᱟ ᱚᱵᱚᱥᱛᱟ ᱨᱮ ᱢᱮᱱᱟᱜ ᱠᱤᱱᱟ, ᱱᱤᱛ ᱫᱷᱟᱹᱵᱤᱡ ᱚᱠᱚᱭ ᱦᱚᱸ ᱴᱷᱤᱠ ᱵᱟᱠᱚ ᱵᱟᱲᱟᱭ ᱟᱠᱟᱫᱼᱟ᱾ ᱢᱤᱫᱴᱟᱝ ᱤᱱᱴᱟᱨᱵᱷᱤᱭᱩ ᱨᱤᱧ ᱧᱮᱞ ᱟᱠᱟᱫᱼᱟ, ᱞᱟᱹᱭᱮᱫᱼᱟ ᱠᱚ, ᱢᱤᱫᱴᱟᱝ ᱤᱱᱴᱟᱨᱵᱷᱤᱭᱩ ᱨᱮᱦᱚᱸᱧ ᱧᱮᱞ ᱟᱠᱟᱫᱼᱟ, ᱞᱟᱹᱭᱮᱫᱼᱟ ᱠᱚ ᱢᱟᱨᱟᱝ ᱮᱨᱟ ᱛᱟᱭ ᱚᱠᱟ ᱵᱟᱡᱟᱨ ᱨᱮ ᱯᱟᱠᱟᱭ ᱠᱟᱹᱢᱤ ᱠᱟᱱᱟ᱾ ᱟᱪᱪᱷᱟ, ᱦᱩᱰᱤᱧ ᱮᱨᱟ ᱛᱟᱭ ᱚᱠᱟᱨᱮ ᱜᱤᱫᱽᱨᱟᱹ, ᱦᱩᱰᱤᱧ ᱮᱨᱟ ᱢᱤᱫᱴᱟᱝ ᱠᱚᱲᱟ ᱜᱤᱫᱽᱨᱟᱹ ᱢᱮᱱᱛᱮ ᱥᱮ, ᱢᱤᱫᱴᱟᱝ ᱠᱚᱲᱟ ᱜᱤᱫᱽᱨᱟᱹ ᱛᱟᱭ, ᱦᱩᱰᱤᱧ ᱫᱷᱟᱨᱟ ᱠᱚᱲᱟ ᱜᱤᱫᱽᱨᱟᱹ, 2-3 ᱵᱚᱨᱥᱚ ᱠᱚᱲᱟ ᱜᱤᱫᱽᱨᱟᱹ, ᱩᱱᱤ ᱤᱫᱤ ᱠᱟᱛᱮ ᱚᱠᱟ ᱵᱮᱝᱜᱟᱞᱳᱨ ᱠᱟᱹᱢᱤ ᱪᱟᱞᱟᱣ ᱟᱠᱟᱱᱟᱭ᱾ ᱛᱚ ᱱᱚᱜᱼᱚ ᱱᱚᱝᱠᱟ ᱟᱡ ᱨᱤᱱ ᱵᱟᱨᱭᱟ ᱮᱨᱟ ᱵᱟᱹᱜᱤ ᱠᱟᱛᱮ ᱟᱡ ᱫᱤᱥᱚᱢ ᱫᱤᱥᱚᱢ ᱜᱚᱴᱟᱭ ᱫᱟᱬᱟᱱ ᱠᱟᱱᱟ᱾ ᱛᱚ ᱪᱮᱫ ᱤᱧ ᱢᱮᱱᱟ, ᱱᱚᱣᱟ ᱠᱚᱫᱚ ᱴᱳᱴᱟᱞ ᱜᱮ ᱢᱟᱱᱮ ᱤᱧ ᱫᱚ ᱵᱟᱹᱧ ᱥᱟᱯᱳᱨᱴᱟ᱾ ᱞᱚᱵᱚ ᱜᱚᱢᱠᱮ ᱤᱧᱤᱧ ᱥᱟᱯᱳᱨᱴᱮ ᱠᱟᱱ ᱛᱟᱦᱮᱸᱫ᱾ ᱢᱤᱫ ᱫᱤᱱ ᱦᱤᱞᱳᱜ ᱞᱚᱵᱚ ᱜᱚᱢᱠᱮ ᱧᱮᱞ ᱠᱟᱛᱮ ᱜᱮ ᱤᱧ ᱵᱷᱤᱰᱤᱭᱳ ᱪᱮᱱᱮᱞ ᱤᱧ ᱵᱮᱱᱟᱣ ᱞᱮᱫ ᱛᱟᱦᱮᱸᱫ, ᱡᱮ ᱤᱧ ᱦᱚᱸ ᱢᱤᱫᱴᱟᱝ ᱤᱭᱩᱴᱩᱵᱟᱨ ᱤᱧ ᱵᱮᱱᱟᱣᱟ, ᱤᱧ ᱦᱚᱸ ᱧᱩᱛᱩᱢ ᱤᱧ ᱠᱟᱢᱟᱣᱟ᱾ ᱢᱮᱱᱠᱷᱟᱱ ᱱᱚᱝᱠᱟᱱ ᱤᱭᱩᱴᱩᱵᱟᱨ ᱤᱧ ᱥᱟᱯᱳᱨᱴᱮ ᱠᱟᱱ ᱛᱟᱦᱮᱸᱫ, ᱛᱮᱦᱮᱧᱤᱧ ᱵᱟᱲᱟᱭ ᱠᱮᱜᱼᱟ ᱭᱟᱨ, ᱤᱧ ᱫᱚ ᱜᱟᱞᱟᱛ ᱤᱭᱩᱴᱩᱵᱟᱨ ᱤᱧ ᱥᱟᱯᱳᱨᱴ ᱞᱮᱫᱮ ᱛᱟᱦᱮᱸᱫ᱾ ᱢᱮᱱᱠᱷᱟᱱ ᱛᱮᱦᱮᱧ ᱤᱧ ᱫᱩᱠ ᱤᱧ ᱵᱩᱡᱷᱟᱹᱣᱮᱫᱼᱟ, ᱞᱚᱵᱚ ᱦᱟᱸᱥᱫᱟ ᱤᱧ ᱤᱠᱟᱹ ᱠᱟᱹᱧ ᱵᱤᱱ, ᱟᱹᱵᱤᱱ ᱵᱤᱨᱩᱫᱽ ᱛᱮ ᱢᱤᱫ ᱵᱟᱨ ᱯᱚᱫ ᱤᱧ ᱞᱟᱹᱭᱮᱫᱼᱟ᱾ ᱱᱤᱭᱟᱹ ᱠᱟᱛᱷᱟᱧ ᱢᱮᱱᱟ, ᱟᱹᱵᱤᱱ ᱡᱩᱫᱤ ᱦᱚᱲ ᱵᱤᱱ ᱟᱸᱫᱟᱜ ᱟᱠᱟᱫ ᱠᱚᱣᱟ, ᱮᱱᱠᱷᱟᱱ ᱟᱹᱵᱤᱱ ᱦᱚᱸ ᱢᱤᱫ ᱫᱤᱱ ᱵᱤᱱ ᱟᱸᱫᱟᱜᱚᱜᱼᱟ, ᱟᱨ ᱚᱱᱟ ᱫᱤᱱ ᱫᱚ ᱱᱚᱜᱼᱚᱭ ᱥᱮᱴᱮᱨ ᱟᱠᱟᱱᱟ, ᱱᱤᱛᱚᱜ ᱵᱤᱱ ᱟᱸᱫᱟᱜᱚᱜᱼᱟ᱾ ᱦᱮᱸ ᱪᱮ? ᱟᱹᱵᱤᱱᱤᱡ ᱫᱟᱹᱭ ᱪᱮ ᱢᱮᱱ ᱠᱮᱜᱼᱟᱭ, ᱞᱚᱵᱚ ᱜᱚᱢᱠᱮ, ᱟᱹᱵᱤᱱ ᱫᱚ, ᱟᱞᱮᱭᱤᱡ ᱞᱚᱵᱚ ᱫᱚ ᱵᱟᱭ ᱵᱟᱯᱞᱟ ᱟᱠᱟᱱᱟ, ᱟᱞᱮ ᱵᱟᱞᱮ ᱵᱟᱲᱟᱭᱟ᱾ ᱢᱮᱱᱠᱷᱟᱱ ᱟᱹᱵᱤᱱᱤᱡ ᱫᱟᱹᱭ ᱯᱟᱞᱮ ᱠᱟᱛᱷᱟ ᱟᱹᱜᱩ ᱞᱟᱹᱜᱤᱫ ᱢᱮᱱ ᱠᱮᱜᱼᱟᱭ, ᱢᱮᱱᱠᱷᱟᱱ ᱢᱤᱫᱴᱟᱝ ᱢᱟᱹᱡᱷᱤ ᱦᱟᱲᱟᱢ ᱡᱮ ᱢᱮᱱ ᱠᱮᱜᱼᱟ, ᱮᱨᱟ ᱛᱟᱭ ᱢᱮᱱᱟᱭᱟ, ᱜᱤᱫᱽᱨᱟᱹ ᱛᱟᱭ ᱢᱮᱱᱟᱭᱟ, ᱞᱚᱵᱚ, ᱟᱢ ᱚᱠᱟᱨᱮᱢ ᱱᱟᱹᱭᱦᱟᱹᱨ ᱟᱠᱟᱫ, ᱚᱱᱟ ᱱᱟᱹᱭᱦᱟᱹᱨ ᱨᱮ ᱩᱱᱤ ᱵᱟᱵᱟ ᱦᱚᱲᱮ ᱢᱮᱱ ᱠᱮᱜᱼᱟ, ᱦᱳᱭ ᱥᱟᱹᱨᱤᱜᱮ ᱤᱧᱤᱡ ᱦᱚᱯᱚᱱ ᱮᱨᱟᱭ ᱤᱫᱤ ᱠᱟᱫᱮᱭᱟ᱾ ᱛᱚ ᱩᱱᱠᱩ ᱠᱚᱫᱚ ᱛᱤᱥ ᱨᱮᱦᱚᱸ ᱮᱲᱮ ᱠᱟᱛᱷᱟ ᱵᱟᱠᱚ ᱞᱟᱹᱭᱟ᱾ ᱩᱱᱠᱩ ᱫᱚ ᱢᱟᱡᱽ ᱞᱮᱠᱟᱱ ᱦᱚᱲ ᱠᱟᱱᱟ ᱠᱚ, ᱢᱟᱹᱡᱷᱤ ᱦᱚᱲ ᱠᱟᱱᱟ ᱠᱚ, ᱟᱹᱛᱩ ᱨᱤᱱ ᱢᱚᱬᱮ ᱯᱟᱸᱪ ᱠᱟᱛᱷᱟ ᱠᱚ ᱥᱟᱢᱵᱲᱟᱣ ᱟᱠᱟᱫ᱾ ᱩᱱᱠᱩ ᱛᱤᱥ ᱨᱮᱦᱚᱸ ᱮᱲᱮ ᱠᱟᱛᱷᱟ ᱵᱟᱠᱚ ᱞᱟᱹᱭ ᱫᱟᱲᱮᱭᱟᱜᱼᱟ᱾ ᱢᱤᱫᱴᱟᱝ ᱦᱚᱲ ᱮᱲᱮ ᱠᱟᱛᱷᱟᱭ ᱞᱟᱹᱭ ᱫᱟᱲᱮᱭᱟᱜᱼᱟ, ᱢᱤᱫᱴᱟᱝ ᱢᱟᱹᱡᱷᱤ ᱦᱟᱲᱟᱢ ᱫᱚ ᱛᱤᱥ ᱨᱮᱦᱚᱸ ᱮᱲᱮ ᱠᱟᱛᱷᱟ ᱵᱟᱭ ᱞᱟᱹᱭᱟ᱾ ᱛᱚ ᱤᱧ ᱱᱚᱣᱟ ᱫᱚ ᱤᱧ ᱦᱚᱸᱧ ᱥᱤᱭᱳᱨ ᱦᱩᱭᱱᱟ ᱡᱮ ᱱᱤᱛᱚᱜ ᱫᱷᱟᱹᱵᱤᱡ ᱛᱮ ᱩᱱᱟᱹᱜ ᱰᱷᱮᱨ ᱵᱷᱤᱰᱤᱭᱳ, ᱩᱱᱟᱹᱜ ᱰᱷᱮᱨ ᱤᱱᱴᱟᱨᱵᱷᱤᱭᱩ ᱧᱮᱞ ᱠᱮᱫ ᱛᱟᱭᱚᱢ, ᱞᱚᱵᱚ ᱦᱟᱸᱥᱫᱟ ᱫᱚ ᱱᱤᱦᱟᱹᱛ ᱵᱟᱯᱞᱟ ᱟᱠᱟᱱᱟ, ᱜᱤᱫᱽᱨᱟᱹ ᱯᱤᱫᱽᱨᱟᱹ ᱢᱮᱱᱟᱭ ᱛᱟᱭᱟ ᱟᱨ ᱥᱳᱥᱟᱞ ᱢᱤᱰᱤᱭᱟ ᱨᱮᱜᱮ ᱵᱟᱭ ᱥᱮᱭᱟᱨ ᱟᱠᱟᱫᱼᱟ᱾ ᱟᱨ ᱟᱡ ᱤᱫᱤ ᱠᱟᱛᱮ ᱡᱟᱦᱟᱱᱟᱜ ᱢᱤᱫᱴᱟᱝ ᱱᱤᱛᱚᱜ ᱱᱟᱦᱟᱜ ᱦᱩᱭ ᱠᱟᱱᱟ, ᱩᱱᱤ ᱠᱩᱲᱤ ᱜᱤᱫᱽᱨᱟᱹᱭ ᱜᱚᱡ ᱟᱠᱟᱱᱟ, ᱥᱟᱞᱚᱢᱤ ᱢᱩᱨᱢᱩ᱾ ᱛᱚ ᱱᱤᱛᱚᱜ ᱚᱸᱰᱮ ᱟᱹᱰᱤ ᱢᱟᱨᱟᱝ ᱮᱴᱮᱢ ᱠᱚ ᱤᱫᱤ ᱞᱟᱹᱜᱤᱫ ᱱᱟᱦᱟᱜ, ᱤᱫᱤ ᱦᱩᱭ ᱟᱠᱟᱫ ᱜᱮᱭᱟ ᱠᱚ᱾ ᱛᱚ ᱱᱚᱣᱟ ᱤᱫᱤ ᱠᱟᱛᱮ ᱱᱟᱦᱟᱜ ᱞᱚᱵᱚ ᱦᱟᱸᱥᱫᱟ ᱟᱹᱰᱤ ᱵᱩᱨᱤ ᱛᱟᱨᱟᱭ ᱯᱷᱟᱥᱟᱜᱼᱟ, ᱟᱹᱰᱤ ᱵᱩᱨᱤ ᱛᱟᱨᱟᱭ ᱯᱷᱟᱥᱟᱜᱼᱟ᱾ ᱭᱟᱨ ᱵᱟᱧᱪᱟᱣ ᱞᱟᱹᱜᱤᱫ ᱪᱮᱫ ᱦᱚᱨ ᱰᱟᱦᱟᱨ ᱩᱯᱟᱹᱭ ᱜᱮ ᱵᱟᱭ ᱛᱟᱦᱮᱱ ᱛᱟᱭᱟ, ᱱᱚᱝᱠᱟᱱ ᱥᱤᱪᱩᱭᱮᱥᱚᱱ ᱦᱚᱸ ᱱᱟᱦᱟᱜ ᱦᱮᱡ ᱫᱟᱲᱮᱭᱟᱜᱼᱟ ᱞᱚᱵᱚ ᱦᱟᱸᱥᱫᱟ ᱞᱟᱭᱤᱯᱷ ᱨᱮ᱾ ᱛᱚ ᱱᱤᱛᱚᱜ ᱢᱟᱭ ᱯᱷᱟᱥᱟᱣ ᱦᱩᱭ ᱠᱟᱱᱟ, ᱫᱚᱱᱫᱚ ᱨᱮ ᱢᱮᱱᱟᱭ ᱠᱟᱫᱮᱭᱟ, ᱥᱳᱥᱟᱞ ᱢᱤᱰᱤᱭᱟ ᱛᱮ ᱱᱤᱛ ᱫᱷᱟᱹᱵᱤᱡ ᱵᱟᱭ ᱦᱮᱡ ᱟᱠᱟᱱᱟ᱾ ᱛᱚᱭ ᱯᱷᱟᱥᱟᱜ ᱟᱭ, ᱛᱚ ᱯᱷᱟᱥᱟᱜ ᱟᱭ, ᱯᱷᱟᱥᱟᱜ ᱞᱮᱠᱟᱱ, ᱢᱟᱱᱮ ᱱᱚᱣᱟ ᱫᱚ ᱚᱱᱠᱟᱱ ᱤᱭᱟᱹ ᱠᱟᱱ ᱜᱮᱭᱟ ᱱᱟᱦᱟᱜ᱾ ᱪᱚᱠᱨᱚᱵᱤᱦᱩ ᱵᱮᱱᱟᱣ ᱴᱷᱤᱠ ᱟᱠᱟᱱᱟ᱾ ᱪᱚᱠᱨᱚᱵᱤᱦᱩ ᱵᱮᱱᱟᱣ ᱴᱷᱤᱠ ᱟᱠᱟᱱᱟ, ᱦᱳᱭ᱾ ᱟᱪᱪᱷᱟ, ᱱᱚᱰᱮ ᱟᱹᱵᱤᱱ ᱴᱷᱮᱱ ᱠᱷᱚᱱ ᱱᱟᱥᱮᱱᱟᱜ ᱵᱟᱲᱟᱭ ᱥᱟᱱᱟᱧ ᱠᱟᱱᱟ, ᱢᱟᱱᱮ ᱪᱮᱫ ᱠᱷᱟᱹᱛᱤᱨ ᱩᱠᱩᱭᱮᱫ ᱛᱟᱦᱮᱸᱫ? ᱚᱱᱟ ᱩᱠᱩ ᱨᱮᱭᱟᱜ ᱢᱳᱴᱤᱵᱷ ᱫᱚ ᱪᱮᱫ? ᱱᱟᱦᱟᱜ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ ᱡᱮ ᱟᱵᱚ ᱫᱚ ᱥᱟᱱᱛᱟᱲ ᱠᱟᱱᱟ ᱵᱚ, ᱟᱹᱫᱤᱵᱟᱹᱥᱤ ᱠᱟᱱᱟ ᱵᱚ, ᱦᱤᱱᱫᱩ ᱢᱮᱨᱮᱡᱽ ᱮᱠᱴ ᱛᱮᱫᱚ ᱵᱟᱵᱚ ᱥᱮᱱᱚᱜᱼᱟ᱾ ᱦᱚᱸ, 10 ᱜᱚᱴᱟᱝ ᱦᱚᱸ ᱵᱚ ᱡᱩᱫᱤ ᱵᱚ ᱟᱹᱥᱩᱞ ᱫᱟᱲᱮᱭᱟᱠᱚ ᱠᱷᱟᱱ ᱵᱚ ᱮᱨᱟ ᱵᱚ ᱫᱚᱦᱚ ᱫᱟᱲᱮᱭᱟᱠᱚᱣᱟ᱾ ᱚᱱᱟ ᱯᱟᱵᱽᱞᱤᱠ ᱨᱮ ᱥᱮᱭᱟᱨ ᱫᱚ ᱪᱮᱫ ᱚᱥᱩᱵᱤᱫᱷᱟ ᱛᱟᱦᱮᱱ ᱠᱟᱱᱟ? ᱡᱩᱫᱤᱢ ᱟᱹᱥᱩᱞ ᱫᱟᱲᱮᱭᱟᱜᱼᱟ, ᱵᱷᱚᱨᱚᱱ ᱯᱳᱥᱚᱱᱮᱢ ᱫᱟᱲᱮᱭᱟᱜᱼᱟ, ᱡᱮᱛᱮᱭᱟᱜ ᱮᱢ ᱟᱹᱜᱩ ᱫᱟᱲᱮᱭᱟᱜᱼᱟ, ᱪᱮᱫ ᱪᱤᱠᱟ? ᱚᱱᱟ ᱪᱮᱫ ᱚᱱᱟ ᱨᱮ ᱵᱟᱝ, ᱵᱟᱝ, ᱚᱱᱟ ᱫᱚ ᱴᱷᱤᱠ, ᱚᱱᱟ ᱫᱚ ᱴᱷᱤᱠ ᱠᱟᱛᱷᱟ ᱜᱮ, ᱡᱮ ᱵᱟᱨᱭᱟ ᱮᱨᱟᱢ ᱩᱠᱩ ᱠᱮᱫ ᱠᱤᱱᱟ᱾ ᱟᱪᱪᱷᱟ, ᱫᱩᱦᱲᱟᱹ ᱮᱨᱟ ᱡᱩᱫᱤᱢ ᱧᱟᱢᱮ ᱠᱟᱱᱟ, ᱦᱮᱸ ᱪᱮ, ᱩᱱᱤᱢ ᱥᱮᱭᱟᱨ ᱠᱮᱫᱮᱭᱟ, ᱛᱚ ᱱᱩᱠᱤᱱ ᱦᱚᱸ ᱥᱮᱭᱟᱨ ᱠᱤᱱ ᱢᱮ᱾ ᱟᱨ ᱵᱟᱯᱞᱟ ᱥᱟᱱᱟᱭᱮᱫ ᱢᱮᱭᱟ, ᱟᱵᱚ ᱥᱟᱱᱛᱟᱲ, ᱟᱵᱚ ᱥᱚᱢᱟᱡᱽ ᱨᱮ ᱧᱮᱞ ᱟᱠᱟᱫ ᱠᱚᱣᱟ ᱢᱚᱬᱮ ᱜᱚᱴᱟᱝ ᱫᱷᱟᱹᱵᱤᱡ ᱠᱚ ᱵᱟᱯᱞᱟ ᱟᱠᱟᱱᱟ᱾ ᱦᱮᱸ? ᱟᱨᱮ, ᱤᱧ ᱮᱨᱟ ᱢᱮᱱᱟᱭ ᱛᱤᱧᱟ, ᱤᱧ ᱮᱨᱟ ᱢᱮᱱᱟᱭ ᱠᱟᱱ ᱛᱤᱧᱟ, ᱤᱧ ᱦᱚᱸ ᱫᱤᱥᱚᱢ ᱫᱤᱥᱚᱢ ᱫᱟᱬᱟᱱ ᱠᱟᱱᱟ, ᱤᱧ ᱡᱩᱫᱤᱧ ᱠᱩᱥᱤᱭᱟᱜᱼᱟ ᱟᱨ ᱵᱟᱨᱭᱟ ᱦᱚᱸᱧ ᱵᱟᱯᱞᱟ ᱫᱟᱲᱮᱭᱟᱜᱼᱟ᱾ ᱛᱚ ᱱᱩᱠᱤᱱ ᱪᱮᱫᱟᱜ ᱮᱢ ᱩᱠᱩ ᱠᱮᱫ ᱠᱤᱱᱟ? ᱡᱮ ᱫᱤᱥᱚᱢ ᱦᱚᱲᱟᱜ ᱢᱮᱫ ᱨᱮ ᱢᱤᱫᱴᱟᱝ ᱫᱷᱩᱲᱤᱢ ᱮᱨ ᱟᱠᱟᱫᱼᱟ ᱡᱮ ᱞᱚᱵᱚ ᱦᱟᱸᱥᱫᱟᱭ ᱰᱟᱺᱜᱩᱣᱟᱹ ᱜᱮᱭᱟ, ᱦᱮᱸ ᱪᱮ? ᱟᱨᱮ, ᱚᱠᱚᱭ ᱢᱮᱥᱨᱟ ᱢᱮᱱ ᱠᱟᱛᱮ ᱚᱠᱚᱭ ᱵᱟᱦᱨᱮ ᱵᱟᱦᱨᱮ ᱟᱞᱵᱚᱢ ᱦᱤᱨᱳᱭᱤᱱ ᱠᱚᱵᱤᱱ ᱟᱥᱮᱱᱮᱫ ᱠᱚ ᱛᱟᱦᱮᱸᱫ᱾ ᱩᱱᱤ ᱱᱩᱭ ᱥᱟᱞᱟᱜ ᱤᱱᱥᱴᱟᱜᱨᱟᱢ ᱨᱮ, ᱡᱟᱦᱟᱸᱭ ᱥᱚᱞᱚᱢᱤ ᱢᱩᱨᱢᱩ ᱥᱟᱞᱟᱜ ᱤᱱᱥᱴᱟᱜᱨᱟᱢ ᱨᱮ ᱡᱷᱚᱛᱚᱣᱟᱜ ᱟᱯᱱᱤ ᱯᱳᱥᱴᱠᱟᱨᱰ ᱵᱤᱱ ᱥᱮᱭᱟᱨ ᱟᱠᱟᱫᱼᱟ᱾ ᱭᱟᱨ, ᱢᱤᱫᱴᱟᱝ ᱜᱤᱫᱽᱨᱟᱹ ᱛᱟᱦᱮᱸ ᱛᱩᱞᱩᱡ, ᱮᱨᱟ ᱛᱟᱦᱮᱸ ᱛᱩᱞᱩᱡ, ᱢᱟᱱᱮ ᱟᱨ ᱢᱤᱫᱴᱟᱝ ᱠᱩᱲᱤ ᱜᱤᱫᱽᱨᱟᱹᱣᱟᱜ ᱡᱤᱵᱚᱱ ᱵᱚᱨᱵᱟᱫ, ᱱᱚᱣᱟ ᱦᱩᱭᱩᱜ ᱠᱟᱱᱟ ᱟᱢᱟᱜ ᱢᱤᱫᱴᱟᱝ ᱟᱹᱰᱤ ᱢᱟᱨᱟᱝ ᱠᱷᱟᱨᱟᱯ ᱜᱩᱱ, ᱤᱧ ᱫᱩᱧ ᱢᱮᱱᱟ ᱢᱤᱫᱴᱟᱝ ᱢᱟᱹᱱᱢᱤᱭᱟᱜ ᱠᱷᱟᱨᱟᱯ ᱜᱩᱱ ᱱᱚᱣᱟ ᱫᱚ᱾ ᱮᱨᱟ ᱛᱟᱦᱮᱸ ᱛᱩᱞᱩᱡ, ᱜᱤᱫᱽᱨᱟᱹ ᱛᱟᱦᱮᱸ ᱛᱩᱞᱩᱡ ᱟᱨ ᱢᱤᱫᱴᱟᱝ ᱠᱩᱲᱤ ᱦᱚᱯᱚᱱᱟᱜ ᱡᱤᱵᱚᱱ ᱵᱚᱨᱵᱟᱫ ᱥᱮ᱾ ᱟᱨ ᱢᱤᱫᱴᱟᱝ ᱠᱩᱲᱤ ᱦᱚᱯᱚᱱ ᱡᱷᱚᱛᱚᱣᱟᱜ ᱮ ᱥᱟᱦᱟᱣᱟ, ᱤᱧ ᱦᱟᱺᱰᱤ ᱯᱟᱹᱨᱣᱟᱹᱧ ᱧᱩᱭᱟ, ᱤᱧ ᱵᱩᱞ ᱜᱩᱲᱫᱟᱹᱣ ᱟᱹᱧ, ᱤᱧ ᱛᱟᱯᱟᱢᱟᱹᱧ, ᱡᱷᱚᱛᱚᱣᱟᱜ ᱮ ᱥᱟᱦᱟᱣᱟ, ᱠᱤᱱᱛᱩ ᱤᱧ ᱮᱴᱟᱜ ᱠᱩᱲᱤ ᱥᱟᱞᱟᱜ ᱤᱧᱤᱡ ᱮᱨᱟᱭ ᱵᱟᱲᱟᱭᱤᱧᱟ, ᱤᱧᱤᱡ ᱮᱨᱟ ᱛᱤᱥ ᱦᱚᱸ ᱵᱟᱭ ᱵᱚᱨᱫᱟᱥ ᱫᱟᱲᱮᱭᱟᱜᱼᱟ᱾ ᱤᱧᱤᱡ ᱮᱨᱟ ᱛᱤᱥ ᱦᱚᱸ ᱵᱟᱭ ᱵᱚᱨᱫᱟᱥ ᱫᱟᱲᱮᱭᱟᱜᱼᱟ᱾ ᱤᱧ ᱦᱚᱸᱧ ᱵᱟᱯᱞᱟ ᱟᱠᱟᱱᱟ, ᱤᱧ ᱥᱮᱭᱟᱨ, ᱤᱧ ᱦᱚᱸᱧ ᱵᱟᱯᱞᱟ ᱟᱠᱟᱱᱟ, ᱠᱤᱱᱛᱩ ᱤᱧᱤᱡ ᱮᱨᱟ ᱛᱤᱥ ᱦᱚᱸ ᱵᱟᱭ ᱵᱚᱨᱫᱟᱥ ᱫᱟᱲᱮᱭᱟᱜᱼᱟ ᱚᱱᱟ ᱫᱚ᱾ ᱟᱪᱪᱷᱟ, ᱱᱚᱝᱠᱟ ᱤᱱᱰᱟᱥᱴᱨᱤ ᱨᱮ ᱪᱚᱨᱪᱟ ᱦᱩᱭᱩᱜ ᱠᱟᱱᱟ ᱟᱨ ᱵᱟᱦᱨᱮ ᱠᱚᱨᱮ ᱦᱚᱸ ᱪᱚᱨᱪᱟᱜ ᱠᱟᱱᱟ᱾ ᱱᱚᱣᱟ ᱢᱟ ᱱᱟᱦᱟᱜ ᱧᱮᱞ ᱧᱟᱢᱚᱜ ᱠᱟᱱᱟ ᱠᱚ ᱱᱤᱛᱚᱜ ᱯᱮᱭᱟ ᱥᱮ ᱯᱩᱱᱭᱟᱹ ᱱᱟᱦᱟᱜ ᱮ ᱱᱚᱥᱴᱚ ᱟᱠᱟᱫ, ᱠᱩᱲᱤᱭᱟᱜ ᱡᱤᱵᱚᱱᱮ ᱱᱚᱥᱴᱚ ᱟᱠᱟᱫᱼᱟ᱾ ᱱᱚᱝᱠᱟ ᱦᱚᱸ ᱪᱚᱨᱪᱟᱜ ᱠᱟᱱᱟ ᱡᱮ ᱫᱤᱱ ᱦᱤᱞᱳᱜ ᱱᱟᱣᱟ ᱱᱟᱣᱟ ᱠᱩᱲᱤ ᱥᱟᱞᱟᱜ ᱜᱤᱛᱤᱡ ᱮ ᱪᱮᱥᱴᱟᱭᱟ, ᱚᱱᱟ ᱫᱚ ᱮᱱᱤᱦᱟᱣ ᱯᱩᱭᱥᱟᱹ ᱮᱢ ᱠᱟᱛᱮ, ᱯᱚᱴᱟᱣ ᱠᱟᱛᱮ, ᱡᱟᱦᱟᱸ ᱞᱮᱠᱟ ᱠᱟᱛᱮ ᱱᱚᱣᱟ ᱵᱟᱦ, ᱚᱱᱟ ᱪᱮᱛᱟᱱ ᱨᱮᱢᱟ ᱚᱱᱠᱟ ᱪᱮᱫ ᱠᱚᱢᱮᱱᱴ ᱦᱚᱸ ᱵᱟᱹᱧ ᱮᱢ ᱫᱟᱲᱮᱭᱟᱜᱼᱟ, ᱡᱚᱠᱷᱚᱱ ᱚᱱᱟ ᱪᱮᱛᱟᱱ ᱨᱮ ᱩᱱᱟᱹᱜ ᱵᱟᱹᱧ ᱵᱟᱲᱟᱭ ᱟᱠᱟᱫᱼᱟ᱾ ᱦᱚᱸ, ᱢᱤᱫᱴᱟᱝ ᱡᱚᱠᱷᱚᱱ ᱴᱨᱟᱵᱷᱮᱞᱟᱨ ᱠᱟᱱᱟᱭ, ᱴᱨᱟᱵᱷᱮᱞᱟᱨ ᱥᱟᱶᱛᱮ ᱟᱞᱵᱚᱢ ᱠᱚᱦᱚᱸᱭ ᱠᱚᱨᱟᱣ ᱟᱠᱟᱫᱼᱟ, ᱩᱲᱤᱭᱟ ᱟᱞᱵᱚᱢ ᱠᱚ ᱟᱹᱰᱤ ᱵᱮᱥ ᱵᱮᱥ ᱟᱞᱵᱚᱢᱮ ᱠᱚᱨᱟᱣ ᱟᱠᱟᱫᱼᱟ᱾ ᱛᱚ ᱱᱚᱝᱠᱟ ᱦᱚᱸ ᱦᱩᱭ ᱫᱟᱲᱮᱭᱟᱜᱼᱟ, ᱴᱨᱟᱵᱷᱮᱞᱟᱨ ᱠᱟᱱᱟᱭ ᱢᱮᱱᱠᱷᱟᱱ ᱟᱡ ᱨᱮᱱ ᱴᱤᱢ ᱦᱚᱸᱠᱚ ᱛᱟᱦᱮᱸ ᱠᱚᱜᱼᱟ, ᱟᱡᱟᱜ ᱴᱤᱢ ᱢᱟ ᱵᱟᱭ ᱥᱮᱭᱟᱨ ᱟᱠᱟᱫ ᱮᱠᱞᱟ ᱜᱮ, ᱛᱚ ᱟᱡᱟᱜ ᱴᱤᱢ ᱢᱮᱥᱟ ᱠᱟᱛᱮ ᱡᱩᱫᱤ ᱟᱡ ᱮ ᱠᱟᱹᱢᱤ ᱠᱟᱱᱟᱭ ᱢᱮᱱᱠᱷᱟᱱ ᱚᱱᱠᱟ ᱦᱚᱸ ᱦᱩᱭ ᱫᱟᱲᱮᱭᱟᱜᱼᱟ ᱡᱮ ᱟᱞᱵᱚᱢ ᱥᱩᱴᱤᱝ ᱦᱩᱭᱩᱜ ᱠᱟᱱᱟ, ᱟᱞᱵᱚᱢ ᱥᱩᱴᱤᱝ ᱨᱮᱢᱟ ᱱᱚᱣᱟ ᱢᱟ ᱵᱟᱲᱟᱭ ᱡᱚᱝ ᱠᱟᱛᱷᱟ, ᱚᱱᱟ ᱢᱟ ᱥᱟᱫᱷᱟᱨᱚᱱ ᱠᱟᱛᱷᱟ ᱠᱟᱱ ᱜᱮᱭᱟ, ᱰᱮᱱᱥᱚᱨ ᱜᱤᱫᱽᱨᱟᱹ ᱠᱚ ᱠᱮ ᱦᱤᱨᱳ ᱦᱤᱨᱳᱭᱤᱱ ᱠᱚ ᱢᱤᱫᱴᱟᱝ ᱢᱟᱨᱟᱝ ᱧᱚᱜ ᱦᱳᱴᱮᱞ ᱵᱩᱠ ᱠᱟᱛᱮ ᱚᱸᱰᱮ ᱛᱟᱦᱮᱱ, ᱛᱚ ᱱᱚᱣᱟ ᱠᱚᱫᱚ ᱢᱤᱫᱴᱟᱝ ᱥᱟᱫᱷᱟᱨᱚᱱ ᱠᱟᱛᱷᱟ ᱠᱟᱱ ᱜᱮᱭᱟ᱾ ᱛᱚ ᱦᱩᱭ ᱫᱟᱲᱮᱭᱟᱜᱼᱟ ᱟᱡᱟᱜ ᱯᱟᱨᱥᱚᱱᱟᱞ ᱞᱟᱭᱤᱯᱷ ᱨᱮ ᱟᱡ ᱚᱱᱠᱟᱱ ᱯᱩᱭᱥᱟᱹ ᱮᱢ ᱠᱟᱛᱮ, ᱯᱩᱭᱥᱟᱹ ᱵᱟᱞᱟ ᱦᱚᱲ ᱥᱮ, ᱯᱩᱭᱥᱟᱹ ᱮᱢ ᱠᱟᱛᱮ ᱯᱟᱞᱮ ᱟᱡᱟᱜ ᱦᱚᱲᱢᱚ ᱨᱮᱭᱟᱜ ᱛᱮᱛᱟᱝ ᱮ ᱢᱟᱨᱠᱚᱛᱮᱫ ᱛᱟᱭ ᱛᱟᱦᱮᱸᱫ᱾ ᱛᱚ ᱚᱱᱟ ᱨᱮᱫᱚ ᱩᱱᱟᱹᱜ ᱠᱚᱢᱮᱱᱴ ᱵᱟᱹᱧ ᱮᱢ ᱫᱟᱲᱮᱭᱟᱜᱼᱟ, ᱚᱱᱟ ᱨᱮᱫᱚ ᱩᱱᱟᱹᱜ ᱤᱭᱟᱹ ᱵᱟᱹᱧ ᱮᱢ ᱫᱟᱲᱮᱭᱟᱜᱼᱟ᱾ ᱦᱩᱭ ᱫᱟᱲᱮᱭᱟᱜᱼᱟ, ᱦᱩᱭ ᱫᱟᱲᱮᱭᱟᱜᱼᱟ᱾ ᱱᱚᱝᱠᱟ ᱜᱮ ᱱᱚᱣᱟ ᱤᱫᱤ ᱠᱟᱛᱮ ᱟᱨᱦᱚᱸ ᱡᱟᱹᱥᱛᱤ ᱟᱯ ᱴᱩ ᱰᱮᱴ ᱞᱟᱹᱜᱤᱫ ᱱᱚᱣᱟ ᱪᱮᱱᱮᱞ ᱥᱟᱞᱟᱜ ᱡᱚᱲᱟᱣ ᱨᱮᱜᱮ ᱛᱟᱦᱮᱱ ᱯᱮ᱾